ᱵᱟᱝ, ᱵᱟᱝ, ᱤᱧ ᱛᱚ ᱵᱟᱹᱧ ᱚᱞ ᱵᱟᱲᱟᱭᱟ᱾ ᱤᱧ ᱫᱚ ᱚᱱᱚᱞᱤᱭᱟᱹ ᱫᱚᱧ ᱵᱟᱝ ᱠᱟᱱᱟ᱾ ᱟᱢ ᱫᱚ ᱚᱠᱚᱭᱟᱜ ᱪᱚᱢ ᱯᱟᱲᱦᱟᱣ ᱟᱠᱟᱫᱟ᱾ ᱵᱟᱝ ᱥᱮᱨ, ᱟᱢᱟᱜ ᱚᱞ ᱜᱤᱧ ᱯᱟᱲᱦᱟᱣ ᱟᱠᱟᱫ ᱛᱟᱢᱟ᱾ ᱟᱹᱰᱤ ᱪᱮᱛᱟᱱ ᱛᱷᱚᱠ ᱚᱞ ᱠᱟᱱ ᱛᱟᱢᱟ᱾ ᱟᱹᱰᱤ ᱵᱷᱟᱹᱜᱤ ᱚᱞ᱾ ᱯᱟᱲᱦᱟᱣ ᱮᱛᱚᱦᱚᱵ ᱞᱮᱠᱷᱟᱱ ᱵᱟᱝ ᱢᱩᱪᱟᱹᱫ ᱠᱟᱛᱮ ᱫᱚᱦᱚ ᱫᱚ ᱢᱩᱥᱠᱤᱞ ᱜᱮᱭᱟ᱾ ᱟᱪᱪᱷᱟ, ᱟᱢᱟᱜ ᱧᱩᱛᱩᱢ ᱫᱚ ᱪᱮᱫ? ᱟᱢ ᱫᱚ ᱪᱮᱫ ᱮᱢ ᱪᱤᱠᱟᱹᱭᱟ? ᱢᱤᱫ ᱥᱟᱶᱛᱮ ᱥᱮᱨ ᱟᱹᱰᱤ ᱜᱟᱱ ᱠᱩᱞᱤ ᱥᱟᱱᱟᱭᱮ ᱠᱟᱱᱟ᱾ ᱤᱧᱟᱹᱜ ᱧᱩᱛᱩᱢ ᱫᱚ ᱦᱮᱢᱟᱞ ᱦᱮᱢᱵᱨᱚᱢ ᱥᱮᱨ᱾ ᱤᱧ ᱫᱚ ᱟᱢᱟᱜ ᱠᱚᱞᱮᱡᱽ ᱨᱮᱜᱤᱧ ᱯᱟᱲᱦᱟᱣ ᱞᱮᱱᱟ᱾ ᱟᱢ ᱨᱤᱴᱟᱭᱟᱨ ᱥᱮᱨᱢᱟ ᱯᱷᱟᱥᱴ ᱤᱭᱟᱨ ᱨᱤᱧ ᱵᱷᱚᱨᱛᱤ ᱞᱮᱱᱟ᱾ ᱢᱤᱫ ᱥᱮᱨᱢᱟ ᱫᱚ ᱟᱢᱟᱜ ᱠᱞᱟᱥ ᱤᱧ ᱧᱟᱢ ᱟᱠᱟᱫᱟ᱾ ᱱᱤᱛ ᱫᱚ ᱤᱧ ᱦᱚᱧ ᱯᱟᱲᱦᱟᱣᱮᱫ ᱠᱚᱣᱟ᱾ ᱦᱮᱢᱟᱞ ᱫᱚ ᱫᱤᱥᱟᱹᱭᱮ ᱞᱮᱠᱟ ᱢᱚᱡᱽ ᱛᱮ ᱩᱯᱨᱩᱢᱮ ᱮᱢ ᱠᱮᱫ ᱛᱟᱭᱟ᱾ ᱥᱮᱨ ᱫᱚ ᱟᱹᱰᱤ ᱜᱟᱹᱦᱤᱨ ᱮ ᱩᱭᱦᱟᱹᱨ ᱠᱮᱫᱟ᱾ ᱵᱟᱭ ᱫᱤᱥᱟᱹ ᱧᱟᱢ ᱞᱮᱫᱮᱭᱟ᱾ ᱯᱟᱲᱦᱟᱣ ᱠᱚ ᱡᱤᱭᱚᱱ ᱨᱮ ᱛᱤᱱᱟᱹᱜ ᱯᱟᱹᱴᱷᱩᱣᱟᱹ ᱠᱚ ᱦᱤᱡᱩᱜᱼᱟ ᱥᱮᱱᱚᱜᱼᱟ, ᱡᱷᱚᱛᱚ ᱜᱤᱫᱽᱨᱟᱹ ᱫᱚ ᱵᱟᱠᱚ ᱫᱤᱥᱟᱹ ᱛᱟᱦᱮᱱᱟ᱾ ᱢᱮᱱᱠᱷᱟᱱ ᱱᱩᱭ ᱦᱮᱢᱟᱞ ᱢᱟ ᱫᱚᱢᱮᱭ ᱩᱭᱦᱟᱹᱨ ᱦᱚᱪᱚᱭᱮ ᱠᱟᱱᱟ᱾ ᱪᱤᱠᱟᱹᱛᱮ ᱚᱞ ᱵᱮᱞ ᱨᱮᱭᱟᱜ ᱠᱟᱛᱷᱟᱭ ᱞᱟᱹᱭ ᱠᱮᱫᱟ? ᱢᱮᱫᱦᱟ ᱨᱮ ᱦᱤᱫᱤᱡ ᱨᱮᱭᱟᱜ ᱢᱩᱴᱷᱟᱹᱱ᱾ ᱞᱟᱹᱭ ᱠᱮᱫᱟᱭ, "ᱤᱧᱟᱹᱜ ᱚᱞ ᱫᱚ ᱯᱩᱛᱷᱤ ᱯᱚᱛᱨᱤᱠᱟ ᱨᱮ ᱵᱟᱝ ᱪᱷᱟᱯᱟ ᱟᱠᱟᱱᱟ᱾ ᱟᱢ ᱫᱚ ᱚᱠᱟᱨᱮᱢ ᱯᱟᱲᱦᱟᱣ ᱠᱮᱫᱟ?" ᱦᱮᱢᱟᱞᱮ ᱛᱮᱞᱟ ᱠᱮᱫᱟ, "ᱵᱟᱝ ᱥᱮᱨ, ᱟᱢᱟᱜ ᱚᱞ ᱫᱚ ᱯᱩᱛᱷᱤ ᱯᱚᱛᱨᱤᱠᱟ ᱨᱮ ᱵᱟᱝ ᱩᱪᱷᱟᱹᱱ ᱟᱠᱟᱱᱟ, ᱯᱟᱪᱮᱫ ᱟᱢ ᱴᱷᱮᱱ ᱦᱚᱸ ᱵᱟᱹᱱᱩᱜᱼᱟ᱾ ᱚᱱᱟᱛᱮ ᱟᱢᱟᱜ ᱫᱟᱢᱟᱱ ᱚᱞ ᱟᱢ ᱴᱷᱮᱱ ᱜᱤᱧ ᱨᱩᱣᱟᱹᱲ ᱠᱟᱜ ᱠᱟᱱᱟ᱾" ᱦᱮᱢᱟᱞ ᱫᱚ ᱠᱟᱜᱚᱡᱽ ᱛᱮ ᱯᱚᱴᱚᱢ ᱥᱮᱨᱟᱜ ᱚᱞ ᱠᱷᱟᱨᱵᱟ ᱠᱟᱜᱚᱡᱽ ᱯᱩᱛᱷᱤᱭ ᱪᱟᱞ ᱟᱫᱮᱭᱟ᱾ ᱪᱷᱟᱯᱟ ᱯᱩᱛᱷᱤ ᱠᱷᱟᱨᱵᱟ ᱠᱟᱜᱚᱡᱽ ᱧᱮᱞᱛᱮ ᱦᱟᱦᱟᱲᱟ ᱩᱛᱟᱹᱨ ᱮᱱᱟ ᱥᱮᱨ᱾ ᱢᱚᱞᱟᱴ ᱥᱟᱠᱟᱢ ᱨᱮ ᱟᱡᱟᱜ ᱛᱤ ᱛᱮᱭᱟᱜ ᱠᱷᱟᱨᱵᱟ ᱠᱟᱜᱚᱡᱽ ᱠᱟᱹᱦᱱᱤ ᱨᱮᱭᱟᱜ ᱮᱛᱚᱦᱚᱵ ᱥᱟᱠᱟᱢ ᱦᱚᱸ ᱪᱷᱟᱯᱟ ᱟᱠᱟᱱᱟ᱾ ᱥᱮᱨ ᱠᱩᱠᱞᱤ ᱫᱚᱦᱚ ᱠᱮᱫᱟ, "ᱢᱮᱱᱠᱷᱟᱱ ᱱᱚᱣᱟ ᱢᱟ ᱪᱷᱟᱯᱟ ᱯᱩᱛᱷᱤ᱾" "ᱦᱳᱭ ᱥᱮᱨ, ᱤᱧ ᱫᱚ ᱟᱢᱟᱜ ᱡᱷᱚᱛᱚ ᱚᱞ ᱠᱚ ᱫᱚᱦᱚ ᱥᱟᱢᱴᱟᱣ ᱠᱟᱛᱮ ᱯᱩᱛᱷᱤ ᱞᱮᱠᱟᱛᱤᱧ ᱪᱷᱟᱯᱟ ᱠᱮᱫ ᱛᱟᱢᱟ᱾ ᱧᱮᱞ ᱢᱮ ᱥᱮᱨ, ᱡᱷᱚᱛᱚ ᱴᱷᱤᱠ ᱴᱷᱟᱠ ᱢᱮᱱᱟᱜᱼᱟ ᱥᱮ ᱵᱟᱝ? ᱥᱚᱫᱚᱨ ᱜᱟᱱᱚᱜ ᱠᱷᱟᱱ ᱫᱤᱥᱚᱢ ᱦᱚᱲ ᱠᱚ ᱯᱟᱲᱦᱟᱣ ᱦᱚᱪᱚᱣᱟᱱ᱾" ᱯᱩᱛᱷᱤ ᱧᱟᱢ ᱥᱟᱶᱛᱮ ᱮᱛᱚᱦᱚᱵ ᱠᱷᱚᱱ ᱢᱩᱪᱟᱹᱫ ᱦᱟᱹᱵᱤᱡ ᱩᱞᱴᱟᱹᱣ ᱩᱞᱴᱟᱹᱣ ᱛᱮᱭ ᱧᱮᱞ ᱠᱮᱫᱟ᱾ ᱯᱩᱛᱷᱤ ᱨᱮ 5 ᱥᱮᱨᱢᱟ ᱨᱮᱭᱟᱜ 12 ᱜᱚᱴᱟᱝ ᱠᱟᱹᱦᱱᱤ ᱢᱮᱱᱟᱜᱼᱟ᱾ ᱡᱷᱚᱛᱚ ᱜᱮ ᱟᱡᱟᱜ ᱚᱞ᱾ ᱟᱨᱦᱚᱸ ᱮᱛᱚᱦᱚᱵ ᱨᱮ ᱥᱳᱯᱨᱳᱫ ᱟᱠᱟᱱ ᱦᱤᱸᱥᱤᱡ ᱧᱩᱛᱩᱢ ᱧᱮᱞ ᱠᱟᱛᱮ ᱦᱤᱫᱤᱡ ᱫᱚ ᱥᱟᱹᱨᱤᱭᱮᱱ ᱛᱟᱭᱟ᱾ ᱥᱮᱨ ᱠᱩᱠᱞᱤᱭ ᱫᱚᱦᱚ ᱠᱮᱫᱟ, "ᱟᱢ ᱫᱚ ᱦᱤᱸᱥᱤᱡ ᱨᱮᱱ ᱫᱚᱢ ᱪᱤᱞᱤ ᱠᱟᱱᱟ?" "ᱥᱮᱨ, ᱤᱧ ᱫᱚ ᱦᱤᱸᱥᱤᱡ ᱨᱮᱱ ᱪᱤᱞᱤ ᱠᱟᱹᱱᱟᱹᱧ ᱞᱟᱹᱭ ᱞᱮᱠᱟ ᱫᱟᱲᱮ ᱫᱚ ᱵᱟᱹᱱᱩᱜ ᱛᱤᱧᱟ᱾ ᱛᱚᱵᱮ ᱦᱤᱥᱤᱫᱟᱜ ᱦᱚᱲᱢᱚ ᱨᱩᱯ ᱛᱮᱫᱚᱧ ᱯᱟᱜᱽᱞᱟ ᱞᱮᱱᱟ᱾ ᱥᱟᱹᱨᱤ ᱫᱩᱞᱟᱹᱲ ᱛᱤᱱᱟᱹᱜ ᱛᱟᱦᱮᱸ ᱠᱟᱱᱟ, ᱚᱦᱚᱧ ᱞᱟᱹᱭ ᱠᱮᱭᱟ᱾ ᱢᱮᱱᱠᱷᱟᱱ ᱟᱢ ᱡᱮ ᱥᱟᱹᱨᱤᱧ ᱫᱩᱞᱟᱹᱲᱤᱡ ᱠᱟᱱᱟᱢ, ᱚᱱᱟ ᱨᱮᱭᱟᱜ ᱥᱟᱹᱵᱩᱛ ᱜᱮ ᱱᱚᱣᱟ ᱠᱚ᱾ ᱢᱮᱱᱠᱷᱟᱱ ᱟᱢ ᱫᱚ ᱪᱮᱫᱟᱜ ᱱᱚᱣᱟ ᱠᱚ ᱚᱞ ᱫᱚᱢ ᱦᱟᱛᱟᱣ ᱟᱠᱟᱫᱟ? ᱤᱠᱟᱹᱧ ᱢᱮ ᱥᱮᱨ᱾ ᱯᱳᱭᱞᱳ ᱫᱚ ᱨᱟᱸᱜᱟᱣ ᱠᱟᱛᱮ ᱚᱲᱮᱡ ᱜᱤᱰᱤ ᱞᱟᱹᱜᱤᱫ ᱜᱤᱧ ᱦᱟᱛᱟᱣ ᱞᱮᱫᱟ, ᱢᱮᱱᱠᱷᱟᱱ ᱯᱟᱲᱦᱟᱣ ᱠᱟᱛᱮᱧ ᱵᱩᱡᱽ ᱠᱮᱫᱟ, ᱱᱚᱣᱟ ᱫᱚ ᱱᱤᱦᱟᱹᱛ ᱯᱷᱟᱞᱛᱩ ᱪᱤᱴᱷᱤ ᱫᱚ ᱵᱟᱝ ᱠᱟᱱᱟ᱾ ᱟᱹᱰᱤ ᱢᱚᱡᱽ ᱠᱟᱹᱦᱱᱤ ᱠᱟᱱᱟ, ᱟᱹᱰᱤ ᱫᱟᱢᱟᱱ ᱠᱟᱹᱦᱱᱤ ᱠᱟᱱᱟ᱾ ᱤᱠᱷᱟᱹᱱ ᱱᱚᱣᱟ ᱠᱚ ᱢᱤᱫ ᱛᱮ ᱡᱷᱚᱛᱚ ᱠᱟᱹᱦᱱᱤ ᱢᱟ ᱵᱟᱹᱧ ᱧᱟᱢ ᱟᱠᱟᱫᱟ᱾ ᱚᱠᱛᱮ ᱚᱠᱛᱮ 12 ᱜᱚᱴᱟᱝ ᱠᱟᱹᱦᱱᱤᱧ ᱧᱟᱢ ᱤᱫᱤ ᱠᱮᱫᱟ ᱟᱨᱤᱧ ᱡᱚᱜᱟᱣ ᱫᱚᱦᱚ ᱠᱮᱫᱟ᱾ ᱢᱮᱱᱠᱷᱟᱱ ᱥᱮᱨ, ᱪᱮᱫᱟᱜ ᱱᱩᱱᱟᱹᱜ ᱫᱟᱢᱟᱱ ᱚᱞ ᱚᱱᱠᱟᱢ ᱫᱚᱦᱚ ᱦᱚᱴᱚ ᱠᱟᱜ ᱠᱟᱱ ᱛᱟᱦᱮᱸ? ᱚᱱᱟ ᱠᱚᱫᱚ ᱠᱟᱹᱦᱱᱤ ᱠᱟᱱᱛᱮ ᱤᱧ ᱴᱷᱮᱱ ᱫᱚ ᱢᱚᱱᱮ ᱵᱩᱞᱟᱹᱣ ᱠᱟᱜᱚᱡᱽ ᱨᱮ ᱚᱞ ᱠᱷᱟᱨᱵᱟᱜ ᱜᱮ ᱛᱟᱦᱮᱸ ᱠᱟᱱᱟ᱾ ᱵᱚᱨᱚᱝ ᱪᱮᱫᱟᱜ ᱤᱧ ᱫᱚᱦᱚ ᱦᱚᱴᱚ ᱠᱟᱜ ᱠᱟᱱ ᱛᱟᱦᱮᱸ, ᱚᱱᱟ ᱥᱟᱢᱴᱟᱣ ᱠᱟᱛᱮ ᱚᱞ ᱫᱟᱲᱮᱭᱟᱜ ᱠᱷᱟᱱ ᱜᱮ ᱢᱤᱫ ᱠᱟᱹᱦᱱᱤ ᱦᱩᱭ ᱫᱟᱲᱮᱭᱟᱜᱼᱟ᱾ ᱦᱮᱢᱟᱞ ᱟᱹᱰᱤ ᱟᱸᱥ ᱠᱟᱛᱮ ᱥᱮᱨ ᱴᱷᱮᱱ ᱱᱮᱦᱚᱨᱮ ᱫᱚᱦᱚ ᱠᱮᱫᱟ, ᱞᱟᱹᱭ ᱢᱮᱥᱮ ᱥᱮᱨ, ᱚᱱᱟ ᱠᱟᱹᱦᱱᱤ᱾ ᱩᱱᱫᱚ ᱱᱤᱭᱟᱹ ᱨᱮᱦᱚᱸ ᱠᱟᱹᱦᱱᱤ ᱞᱮᱠᱟᱛᱮ ᱱᱚᱣᱟ ᱯᱩᱛᱷᱤ ᱨᱤᱧ ᱥᱮᱞᱮᱫ ᱠᱟᱜ ᱠᱮᱭᱟ᱾ ᱴᱷᱤᱠ ᱜᱮᱭᱟ, ᱛᱚᱵᱮ ᱱᱤᱛ ᱫᱚ ᱵᱟᱝ, ᱟᱨ ᱢᱤᱫ ᱫᱤᱱ ᱦᱤᱡᱩᱜ ᱢᱮ, ᱞᱟᱹᱭᱟᱢᱤᱧ᱾ ᱰᱩᱜᱽᱨᱩ ᱪᱮᱪᱮᱫ ᱢᱚᱦᱟᱥᱚᱭ 50 ᱥᱮᱨᱢᱟ ᱩᱢᱮᱨᱮ ᱯᱟᱨᱚᱢ ᱟᱠᱟᱫᱟ᱾ ᱜᱤᱫᱽᱨᱟᱹᱭ ᱯᱟᱲᱦᱟᱣ ᱠᱚᱣᱟ ᱟᱯᱱᱟᱨ ᱜᱤᱫᱽᱨᱟᱹ ᱞᱮᱠᱟᱜᱮ᱾ ᱥᱟᱱᱛᱟᱲ ᱜᱤᱫᱽᱨᱟᱹ ᱫᱚ ᱰᱷᱮᱨ ᱵᱟᱭ ᱧᱟᱢ ᱟᱠᱟᱫ ᱠᱚᱣᱟ᱾ ᱡᱟᱦᱟᱸᱭ ᱠᱚ ᱥᱠᱩᱞ ᱯᱟᱨᱚᱢ ᱠᱟᱛᱮ ᱠᱚᱞᱮᱡᱽ ᱠᱚ ᱦᱤᱡᱩᱜᱼᱟ, ᱡᱷᱚᱛᱚ ᱜᱮ ᱵᱷᱟᱜᱮ ᱜᱤᱫᱽᱨᱟᱹ᱾ ᱩᱱᱠᱩ ᱫᱚ ᱥᱟᱭᱮᱱᱥ ᱵᱟᱝᱠᱷᱟᱱ ᱠᱚᱢᱟᱨᱥ ᱟᱛᱮ ᱠᱚ ᱯᱟᱲᱦᱟᱜᱼᱟ᱾ ᱰᱩᱜᱽᱨᱩ ᱫᱚ ᱟᱨᱴᱥ ᱨᱮᱱ ᱜᱤᱫᱽᱨᱟᱹᱭ ᱯᱟᱲᱦᱟᱣ ᱠᱚᱣᱟ᱾ ᱧᱩᱛᱩᱢᱟᱱ ᱠᱚᱞᱮᱡᱽ ᱨᱮ ᱡᱷᱚᱛᱚ ᱦᱚᱨᱟ ᱛᱮᱢ ᱯᱟᱲᱦᱟᱣ ᱫᱟᱲᱮᱭᱟᱜᱼᱟ᱾ ᱯᱟᱲᱦᱟᱣ ᱜᱤᱫᱽᱨᱟᱹ ᱦᱚᱸ ᱥᱟᱜᱟᱞ ᱥᱟᱜᱟᱞ᱾ ᱡᱮ ᱡᱟᱨ ᱠᱞᱟᱥ ᱨᱮᱱ ᱵᱮᱜᱚᱨ ᱮᱴᱟᱜ ᱠᱚ ᱩᱨᱩᱢ ᱦᱚᱸ ᱢᱩᱥᱠᱤᱞ ᱜᱮᱭᱟ᱾ ᱢᱮᱱᱠᱷᱟᱱ ᱰᱩᱜᱽᱨᱩ ᱫᱚ ᱡᱷᱚᱛᱚ ᱜᱤᱫᱽᱨᱟᱹ ᱥᱟᱶ ᱜᱮᱭ ᱩᱯᱨᱩᱢᱚᱜᱼᱟ᱾ ᱟᱹᱰᱤ ᱡᱚᱦᱚᱜ ᱜᱮ ᱟᱹᱫᱤᱵᱟᱹᱥᱤ ᱜᱤᱫᱽᱨᱟᱹ ᱟᱹᱰᱤ ᱞᱮᱠᱟᱱ ᱮᱴᱠᱮᱴᱚᱬᱮ ᱨᱮᱠᱚ ᱯᱟᱲᱟᱜᱼᱟ᱾ ᱠᱚᱞᱮᱡᱽ ᱨᱮ ᱵᱷᱚᱨᱛᱤ ᱡᱚᱦᱚᱜ ᱠᱷᱚᱱ ᱯᱟᱲᱦᱟᱣ ᱚᱠᱛᱮ ᱦᱚᱸ ᱟᱹᱫᱤᱵᱟᱹᱥᱤ ᱞᱮᱠᱟᱛᱮ ᱱᱤᱥᱲᱟᱹᱣ ᱦᱟᱭᱨᱟᱱ ᱦᱚᱪᱚᱜ ᱟᱠᱚ᱾ ᱚᱱᱟᱨᱮ ᱰᱩᱜᱽᱨᱩ ᱫᱚ ᱥᱟᱱᱛᱟᱲ ᱜᱤᱫᱽᱨᱟᱹ ᱜᱚᱲᱚᱭ ᱞᱟᱦᱟ ᱦᱮᱡ ᱟᱠᱟᱱᱟ᱾ ᱠᱚᱞᱮᱡᱽ ᱨᱮᱭᱟᱜ ᱱᱤᱭᱚᱢ ᱠᱟᱹᱱᱩᱱ, ᱦᱳᱥᱴᱮᱞ, ᱞᱟᱭᱵᱨᱮᱨᱤ ᱨᱮᱭᱟᱜ ᱯᱩᱛᱷᱤ ᱠᱚ ᱧᱟᱢ ᱨᱮ ᱥᱚᱦᱚᱫ ᱟᱠᱟᱫ ᱠᱚᱣᱟ᱾ ᱚᱱᱟᱛᱮ ᱥᱟᱱᱛᱟᱲ ᱜᱤᱫᱽᱨᱟᱹ ᱫᱚ ᱡᱷᱚᱛᱚ ᱠᱚ ᱩᱨᱩᱢᱮᱭᱟ᱾ ᱟᱡ ᱜᱮ ᱵᱚᱨᱚᱝ ᱡᱷᱚᱛᱚ ᱵᱟᱭ ᱩᱨᱩᱢ ᱠᱚᱣᱟ᱾ ᱡᱷᱚᱛᱚ ᱜᱮᱠᱚ ᱡᱚᱦᱟᱨᱟᱭᱟ, ᱨᱚᱲᱟᱭᱟ, ᱟᱡ ᱦᱚᱸᱭ ᱛᱮᱞᱟ ᱟᱠᱚᱣᱟ᱾ ᱦᱚᱨ ᱨᱮ, ᱵᱟᱡᱟᱨ ᱨᱮ, ᱵᱟᱥ ᱨᱮ, ᱛᱟᱲᱟᱢ ᱨᱮ ᱠᱩᱞᱤ ᱠᱩᱯᱞᱤ ᱥᱟᱶᱛᱮ ᱜᱟᱞᱢᱟᱨᱟᱣ ᱟᱠᱚ᱾ ᱱᱟᱣᱟ ᱩᱯᱨᱩᱢᱚᱜ ᱜᱤᱫᱽᱨᱟᱹ ᱠᱚᱫᱚ ᱟᱹᱵᱤᱱ ᱟᱛᱮ ᱠᱚ ᱨᱚᱲᱟᱭ ᱠᱷᱟᱱ ᱟᱹᱰᱤ ᱢᱚᱡᱽ ᱵᱩᱡᱷᱟᱹᱣ ᱟᱠᱚᱣᱟ᱾ ᱢᱟᱹᱱ ᱞᱮᱠᱟᱛᱮ ᱨᱚᱲ ᱫᱚ ᱵᱷᱩᱞ ᱜᱮᱭᱟ᱾ ᱥᱟᱱᱛᱟᱲᱤ ᱨᱚᱲ ᱨᱮᱫᱚ ᱢᱟᱨᱟᱝ ᱦᱩᱰᱤᱧ ᱢᱟᱹᱱᱟᱱ ᱡᱷᱚᱛᱚ ᱜᱮ ᱟᱢ ᱠᱟᱱᱟ ᱠᱚ᱾ ᱛᱚᱵᱮ ᱥᱟᱹᱜᱟᱹᱭ ᱞᱮᱠᱟᱛᱮ ᱦᱚᱧᱦᱟᱨ, ᱵᱟᱦᱚᱧᱦᱟᱨ, ᱦᱟᱱᱦᱟᱨ, ᱟᱡᱷᱱᱟᱨ, ᱠᱤᱢᱤᱱ ᱡᱟᱶᱟᱭ ᱠᱚ ᱟᱹᱵᱤᱱ ᱟᱹᱞᱤᱧ ᱟᱛᱮ ᱠᱚ ᱨᱚᱲ ᱡᱚᱝᱟ᱾ ᱟᱨ ᱵᱟᱨ ᱦᱚᱲ ᱵᱤᱫᱟᱹᱞ ᱟᱹᱵᱤᱱ ᱟᱨ ᱟᱹᱞᱤᱧ ᱢᱟ ᱡᱷᱚᱛᱚ ᱜᱮᱵᱚᱱ ᱵᱟᱲᱟᱭ᱾ ᱰᱩᱜᱽᱨᱩ ᱟᱨᱦᱚᱸᱭ ᱢᱮᱛᱟ ᱠᱚᱣᱟ, ᱚᱞᱚᱜ ᱯᱟᱲᱦᱟᱣ ᱜᱤᱫᱽᱨᱟᱹ ᱞᱚᱜᱚᱱ ᱯᱮ ᱵᱩᱡᱟ ᱡᱮ ᱱᱚᱣᱟ ᱫᱚ ᱛᱤᱱᱟᱹᱜ ᱵᱷᱩᱞᱟ᱾ ᱥᱟᱱᱛᱟᱲᱤ ᱨᱚᱲ ᱨᱮ ᱟᱢ, ᱟᱹᱵᱤᱱ, ᱟᱯᱮ ᱯᱮᱭᱟ ᱵᱚᱪᱚᱱ ᱢᱮᱱᱟᱜᱼᱟ᱾ ᱟᱫᱚ ᱟᱢ ᱢᱤᱫ ᱦᱚᱲ ᱜᱮ ᱢᱟᱹᱱ ᱠᱟᱛᱮ ᱟᱹᱵᱤᱱ ᱦᱩᱭᱩᱜ ᱠᱷᱟᱱ, ᱟᱹᱵᱤᱱ ᱢᱟᱱᱮ ᱵᱟᱨ ᱦᱚᱲ ᱵᱤᱫᱟᱹᱞ ᱢᱟᱹᱱ ᱠᱟᱛᱮ ᱪᱮᱫ ᱵᱚᱱ ᱨᱚᱲᱟ? ᱟᱨ ᱯᱮ ᱦᱚᱲ ᱢᱟᱱᱮ ᱵᱟᱨ ᱦᱚᱲ ᱠᱷᱚᱱ ᱰᱷᱮᱨ ᱠᱷᱟᱱ ᱟᱯᱮ ᱠᱚᱫᱚ ᱢᱟᱹᱱ ᱞᱮᱠᱟᱛᱮ ᱪᱮᱫ ᱞᱮᱠᱟ ᱵᱚᱱ ᱢᱮᱛᱟ ᱠᱚᱣᱟ? ᱩᱱᱫᱚ ᱟᱹᱵᱤᱱ ᱟᱯᱮ ᱨᱚᱲᱛᱮ ᱵᱟᱠᱚ ᱵᱮᱢᱟᱱᱚᱛᱚᱜ ᱠᱟᱱᱟ? ᱯᱟᱹᱴᱷᱩᱣᱟᱹ ᱠᱚ ᱟᱹᱰᱤ ᱢᱚᱡᱽ ᱠᱚ ᱵᱩᱡᱽ ᱠᱮᱫᱟ᱾ ᱱᱚᱣᱟ ᱠᱚ ᱵᱟᱲᱟᱭ ᱠᱟᱛᱮ ᱱᱟᱦᱟᱜ ᱨᱮᱱ ᱯᱟᱹᱴᱷᱩᱣᱟᱹ ᱠᱚ ᱟᱫᱚ ᱟᱹᱣᱲᱤ ᱵᱟᱠᱚ ᱨᱚᱲ ᱵᱟᱲᱟᱭᱟ᱾ ᱰᱩᱜᱽᱨᱩ ᱫᱚ ᱢᱚᱱᱮᱭᱟᱱ ᱛᱟᱦᱮᱸᱫ, ᱱᱤᱛ ᱨᱮᱱ ᱯᱟᱹᱴᱷᱩᱣᱟᱹ ᱫᱚ ᱦᱟᱯᱮᱱ ᱫᱤᱱ ᱨᱮᱱ ᱢᱚᱡᱽ ᱛᱮ ᱥᱚᱢᱟᱡᱽ ᱪᱟᱪᱟᱞᱟᱣ, ᱫᱤᱥᱚᱢ ᱪᱟᱪᱟᱞᱟᱣ ᱠᱚ ᱦᱩᱭᱩᱜᱼᱟ᱾ ᱚᱱᱟᱛᱮ ᱯᱟᱲᱦᱟᱣ ᱡᱤᱭᱚᱱ ᱨᱮᱜᱮ ᱥᱚᱢᱟᱡᱽ ᱨᱮ, ᱫᱤᱥᱚᱢ ᱨᱮ ᱪᱮᱫ ᱪᱟᱞᱟᱜ ᱠᱟᱱᱟ, ᱥᱟᱱᱟᱢ ᱦᱩᱵᱤᱜᱚᱴ ᱵᱟᱲᱟᱭ ᱡᱟᱹᱨᱩᱲ ᱠᱟᱱ ᱛᱟᱠᱚᱣᱟ᱾ ᱛᱚᱵᱮ ᱛᱚ ᱦᱟᱯᱮᱱ ᱫᱤᱱ ᱨᱮᱱ ᱡᱚᱛᱷᱟᱛ ᱞᱟᱹᱣᱲᱤᱭᱟᱹ ᱠᱚ ᱦᱩᱭᱩᱜᱼᱟ᱾ ᱱᱚᱝᱠᱟ ᱜᱮ ᱢᱤᱫ ᱫᱤᱱ ᱨᱟᱡᱽᱟᱹᱨᱤ, ᱥᱚᱢᱟᱡᱽᱟᱹᱨᱤ, ᱦᱟᱴ ᱯᱟᱛᱟ ᱯᱚᱨᱚᱵᱽ ᱨᱮᱭᱟᱜ ᱜᱟᱞᱢᱟᱨᱟᱣ ᱦᱩᱭᱩᱜ ᱠᱷᱟᱱ, ᱟᱨ ᱢᱤᱫ ᱫᱤᱱ ᱫᱚ ᱚᱞᱚᱜ ᱯᱟᱲᱦᱟᱣ, ᱦᱟᱺᱰᱤ ᱯᱟᱹᱣᱨᱟᱹ, ᱰᱟᱹᱱ ᱡᱩᱜᱤᱱ ᱛᱩᱠᱛᱟ ᱠᱟᱛᱮ ᱜᱟᱞᱢᱟᱨᱟᱣ ᱦᱩᱭᱩᱜᱼᱟ᱾ ᱰᱩᱜᱽᱨᱩᱣᱟᱜ ᱱᱚᱣᱟ ᱫᱤᱥ ᱦᱩᱫᱤᱥ ᱠᱚ ᱡᱷᱚᱛᱚ ᱜᱮᱠᱚ ᱟᱸᱡᱚᱢᱟ, ᱟᱛᱮᱱᱟ ᱟᱨ ᱜᱩᱱ ᱢᱟᱱᱟᱣ ᱠᱟᱛᱮ ᱠᱚ ᱜᱟᱛᱮᱱᱟ᱾ ᱢᱮᱱᱠᱷᱟᱱ ᱢᱟᱨᱮ ᱠᱚ ᱢᱩᱫᱽᱨᱮ ᱢᱤᱫᱴᱟᱝ ᱠᱩᱲᱤ ᱜᱤᱫᱽᱨᱟᱹᱣᱟᱜ ᱪᱟᱞ ᱪᱚᱞᱚᱱ ᱫᱚ ᱰᱩᱜᱽᱨᱩᱣᱟᱜ ᱢᱮᱫ ᱨᱮ ᱵᱷᱟᱜᱮ ᱵᱟᱝ ᱢᱚᱱᱮ ᱦᱩᱭ ᱟᱠᱟᱱᱟ᱾ ᱵᱟᱨ ᱥᱮᱨᱢᱟ ᱧᱮᱞᱮ ᱠᱟᱱᱟ, ᱰᱩᱜᱽᱨᱩᱣᱟᱜ ᱠᱟᱛᱷᱟ ᱨᱮ ᱡᱟᱦᱟᱱ ᱠᱷᱟᱹᱛᱤᱨ ᱥᱮ ᱪᱚᱸᱪ ᱜᱮ ᱵᱟᱹᱱᱩᱜ ᱛᱟᱭᱟ᱾ ᱦᱮᱸ ᱡᱟᱹᱱᱤᱡ ᱱᱮ ᱦᱚᱲ ᱫᱚ ᱞᱤᱠᱷᱨᱟᱹᱭᱮᱫ ᱞᱮᱠᱟᱭ ᱢᱚᱱᱮᱭᱮᱫᱟ᱾ ᱢᱤᱫ ᱫᱤᱱ ᱫᱚ ᱮᱠᱞᱟ ᱨᱮ ᱦᱚᱦᱚ ᱵᱷᱤᱱᱟᱹ ᱠᱟᱛᱮ ᱠᱩᱞᱤ ᱠᱮᱫᱮᱭᱟ, "ᱢᱟᱹᱭ, ᱟᱢᱟᱜ ᱧᱩᱛᱩᱢ ᱫᱚ ᱪᱮᱫ?" "ᱤᱧᱟᱹᱜ ᱧᱩᱛᱩᱢ ᱫᱚ ᱥᱮᱨ ᱦᱤᱸᱥᱤᱡ ᱦᱟᱸᱥᱫᱟ᱾" "ᱟᱢ ᱫᱚ ᱚᱠᱟᱴᱟᱜ ᱥᱴᱨᱤᱢ ᱨᱮᱢ ᱯᱟᱲᱦᱟᱜ ᱠᱟᱱᱟ?" ᱦᱤᱸᱥᱤᱡ ᱦᱟᱸᱥᱫᱟᱭ ᱛᱮᱞᱟ ᱠᱮᱫᱟ, "ᱥᱟᱭᱮᱱᱥ ᱥᱮᱠᱮᱱᱰ ᱤᱭᱟᱨ᱾" ᱪᱮᱪᱮᱫ ᱢᱚᱦᱟᱥᱚᱭ ᱰᱩᱜᱽᱨᱩᱭ ᱞᱟᱹᱭ ᱠᱮᱫᱟ, "ᱳ, ᱟᱹᱰᱤ ᱵᱷᱟᱹᱜᱤ᱾ ᱢᱟᱹᱭ ᱦᱤᱸᱥᱤᱡ, ᱢᱤᱫ ᱵᱟᱨ ᱠᱟᱛᱷᱟᱧ ᱠᱩᱞᱤ ᱢᱮᱭᱟ?" "ᱦᱮᱸ, ᱢᱟ ᱞᱟᱹᱭ ᱢᱮ ᱥᱮᱨ, ᱪᱮᱫ ᱮᱢ ᱠᱩᱞᱤᱧ ᱠᱟᱱᱟ?" "ᱠᱚᱞᱮᱡᱽ ᱨᱮᱱ ᱥᱟᱱᱟᱢ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱟᱛᱮ ᱪᱷᱩᱴᱤ ᱚᱠᱛᱚ ᱟᱞᱮ ᱥᱚᱢᱟᱡᱽ ᱨᱮᱭᱟᱜ, ᱫᱤᱥᱚᱢ ᱨᱮᱭᱟᱜ ᱡᱟᱦᱟᱸ ᱵᱟᱝ ᱡᱟᱦᱟᱱᱟᱜ ᱟᱛᱮ ᱞᱮ ᱜᱟᱞᱢᱟᱨᱟᱣᱟ᱾ ᱟᱢ ᱫᱚ ᱛᱟᱦᱮᱸ ᱠᱟᱛᱮ ᱦᱚᱸ ᱦᱚᱭ ᱵᱟᱢ ᱟᱸᱡᱚᱢᱟ, ᱵᱟᱝᱠᱷᱟᱱ ᱵᱟᱢ ᱛᱟᱦᱮᱱᱟ᱾ ᱪᱮᱫᱟᱜ?" "ᱵᱟᱹᱧ ᱟᱸᱡᱚᱢᱟ ᱥᱮᱨ, ᱤᱧ ᱫᱚ ᱚᱱᱟ ᱠᱚ ᱵᱟᱹᱧ ᱠᱩᱥᱤᱭᱟᱜᱼᱟ᱾" "ᱵᱟᱢ ᱠᱩᱥᱤᱭᱟᱜᱼᱟ? ᱢᱮᱱᱠᱷᱟᱱ ᱪᱮᱫᱟᱜ?" "ᱪᱮᱫᱟᱜ ᱢᱟᱱᱮ ᱥᱮᱨ, ᱚᱱᱟ ᱠᱚ ᱡᱷᱚᱛᱚ ᱯᱷᱟᱞᱛᱩ ᱜᱟᱞᱢᱟᱨᱟᱣ, ᱡᱤᱭᱚᱱ ᱨᱮ ᱪᱮᱫ ᱠᱟᱹᱢᱤ ᱨᱮᱦᱚᱸ ᱵᱟᱝ ᱞᱟᱜᱟᱜᱼᱟ᱾" ᱰᱩᱜᱽᱨᱩ ᱢᱚᱦᱟᱥᱚᱭ ᱠᱩᱠᱞᱤ ᱫᱚᱦᱚ ᱠᱮᱫᱟ, "ᱟᱢᱟᱜ ᱦᱤᱥᱟᱹᱵ ᱛᱮᱫᱚ ᱚᱠᱟ ᱫᱚ ᱰᱷᱮᱨ ᱠᱟᱹᱢᱤ ᱨᱮ ᱞᱟᱜᱟᱜ ᱞᱮᱠᱟ ᱢᱚᱱᱮᱭᱟ?" ᱦᱤᱸᱥᱤᱫ ᱦᱟᱸᱥᱫᱟᱭ ᱛᱮᱞᱟ ᱠᱮᱫᱟ, "ᱯᱟᱲᱦᱟᱜ ᱞᱮ ᱦᱮᱡ ᱟᱠᱟᱱᱟ, ᱢᱚᱡᱽ ᱛᱮ ᱯᱟᱲᱦᱟᱣ ᱦᱩᱭᱩᱜᱼᱟ᱾ ᱵᱷᱟᱜᱮ ᱞᱮᱠᱟᱛᱮᱢ ᱯᱟᱥ ᱞᱮᱠᱷᱟᱱ ᱵᱷᱟᱜᱮ ᱪᱟᱹᱠᱨᱤ ᱧᱟᱢᱚᱜᱼᱟ, ᱰᱷᱮᱨ ᱴᱟᱠᱟ ᱨᱳᱡᱽᱜᱟᱨ ᱦᱩᱭᱩᱜᱼᱟ᱾ ᱟᱨ ᱰᱷᱮᱨ ᱴᱟᱠᱟ ᱛᱟᱦᱮᱱ ᱠᱷᱟᱱ ᱡᱷᱚᱛᱚ ᱜᱮᱭ ᱯᱩᱪᱷᱟᱹᱣ ᱢᱮᱭᱟ᱾ ᱰᱷᱮᱨ ᱴᱟᱠᱟ ᱛᱟᱦᱮᱱ ᱠᱷᱟᱱ ᱡᱟᱦᱟᱸ ᱠᱟᱹᱢᱤᱢ ᱞᱟᱹᱭ ᱮᱫᱟ, ᱚᱱᱟ ᱜᱮ ᱠᱟᱹᱢᱤ ᱜᱟᱱᱚᱜᱼᱟ᱾" ᱰᱩᱜᱽᱨᱩ ᱢᱚᱦᱟᱥᱚᱭ ᱦᱚᱸ ᱱᱟᱥᱮᱱᱟᱜ ᱞᱟᱸᱫᱟ ᱟᱛᱮ ᱞᱟᱹᱭ ᱠᱮᱫᱟ, "ᱵᱟᱝ, ᱰᱷᱮᱨ ᱴᱟᱠᱟ ᱛᱟᱦᱮᱱ ᱠᱷᱟᱱ ᱜᱮ ᱡᱷᱚᱛᱚ ᱫᱚ ᱵᱟᱝ ᱠᱟᱹᱢᱤᱜᱼᱟ᱾ ᱡᱟᱦᱟᱸ ᱛᱤᱱᱟᱹᱜ ᱴᱟᱠᱟ ᱜᱮ ᱛᱟᱦᱮᱱ, ᱢᱤᱫ ᱫᱤᱱ ᱫᱚ ᱪᱟᱵᱟᱜ ᱜᱮᱭᱟ᱾" ᱦᱤᱸᱥᱤᱫ ᱦᱟᱸᱥᱫᱟ ᱠᱩᱠᱞᱤᱭ ᱫᱚᱦᱚ ᱠᱮᱫᱟ, "ᱛᱚᱵᱮ ᱪᱮᱫ ᱪᱤᱠᱟᱹᱭ ᱦᱩᱭᱩᱜᱼᱟ ᱥᱮᱨ? ᱨᱟᱡᱽᱟᱹᱨᱤ ᱱᱮᱛᱟ ᱞᱮᱠᱟ ᱞᱮᱠᱪᱟᱨ ᱵᱷᱟᱥᱚᱱ ᱞᱮᱠᱷᱟᱱ ᱜᱮ ᱯᱟᱥ ᱦᱩᱭᱩᱜᱼᱟ?" "ᱵᱟᱝ, ᱯᱟᱥ ᱞᱟᱹᱜᱤᱫ ᱫᱚ ᱯᱟᱲᱦᱟᱣ ᱛᱮᱜᱮ ᱦᱩᱭᱩᱜᱼᱟ᱾ ᱛᱚᱵᱮ ᱡᱷᱚᱛᱚ ᱦᱚᱲᱟᱜ ᱜᱮ ᱥᱟᱢᱟᱡᱤᱠ ᱠᱚᱨᱛᱚᱵᱵᱚ ᱫᱟᱭᱤᱛᱛᱚ ᱛᱟᱦᱮᱱᱟ, ᱟᱢᱟᱜ ᱦᱚᱸ ᱢᱮᱱᱟᱜᱼᱟ᱾ ᱚᱱᱟ ᱫᱚ ᱢᱤᱫᱴᱟᱝ ᱥᱤᱠᱠᱷᱤᱛᱚ ᱠᱩᱲᱤ ᱜᱤᱫᱽᱨᱟᱹ ᱴᱷᱮᱱ ᱠᱷᱚᱱ ᱡᱷᱚᱛᱚ ᱜᱮᱠᱚ ᱟᱥᱚᱜᱼᱟ᱾" ᱦᱤᱸᱥᱤᱫ ᱦᱟᱸᱥᱫᱟᱭ ᱞᱟᱹᱭ ᱠᱮᱫᱟ, "ᱱᱚᱣᱟ ᱠᱟᱛᱷᱟ ᱨᱮᱭᱟᱜ ᱡᱟᱦᱟᱱ ᱡᱩᱠᱛᱤ ᱢᱮᱱᱟᱜᱼᱟ ᱢᱮᱱᱛᱮ ᱵᱟᱹᱧ ᱵᱩᱡᱽ ᱞᱮᱫᱟ ᱥᱮᱨ᱾ ᱤᱧᱤᱧ ᱢᱚᱱᱮᱭᱟ, ᱵᱷᱟᱹᱜᱤᱛᱮᱢ ᱯᱟᱥ ᱞᱮᱠᱷᱟᱱ ᱥᱮᱬᱟ ᱚᱯᱷᱤᱥᱟᱨᱮᱢ ᱦᱩᱭ ᱫᱟᱲᱮᱭᱟᱜᱼᱟ᱾ ᱚᱱᱟᱛᱮ ᱡᱷᱚᱛᱚ ᱜᱮᱠᱚ ᱢᱟᱱᱟᱣ ᱵᱟᱛᱟᱣ ᱢᱮᱭᱟ᱾ ᱩᱱᱮᱢ ᱢᱚᱱᱮ ᱞᱮᱠᱷᱟᱱ ᱥᱚᱢᱟᱡᱽ ᱨᱮᱭᱟᱜ, ᱡᱟᱹᱛ ᱨᱮᱭᱟᱜ ᱦᱚᱸᱢ ᱠᱟᱹᱢᱤ ᱫᱟᱲᱮᱭᱟᱜᱼᱟ᱾ Charity begins at home. ᱚᱱᱟ ᱠᱷᱚᱱ ᱡᱮ ᱡᱟᱨᱟᱜ ᱠᱮᱨᱤᱭᱟᱨ᱾ ᱡᱷᱚᱛᱚ ᱠᱚ ᱵᱷᱟᱹᱜᱤᱢ ᱛᱮᱭᱟᱨ ᱞᱮᱱᱠᱷᱟᱱ ᱫᱤᱥᱚᱢ ᱵᱷᱟᱹᱜᱤᱜᱼᱟ, ᱡᱟᱹᱛ ᱵᱷᱟᱹᱜᱤᱜᱼᱟ᱾ ᱚᱠᱚᱭᱟᱜ ᱦᱚᱸ ᱡᱟᱦᱟᱱ ᱮᱴᱠᱮᱴᱚᱬᱮ ᱛᱟᱦᱮᱱ ᱨᱮᱭᱟᱜ ᱠᱟᱛᱷᱟ ᱜᱮ ᱵᱟᱝ ᱠᱟᱱᱟ᱾ ᱚᱱᱟᱛᱮ ᱡᱚᱛᱚ ᱠᱚ ᱵᱷᱟᱹᱜᱤ ᱞᱮᱠᱟᱛᱮ ᱚᱞᱚᱜ ᱯᱟᱲᱦᱟᱣ ᱥᱮᱬᱟ ᱠᱟᱛᱮ ᱠᱚ ᱯᱟᱥ ᱢᱟ, ᱱᱚᱣᱟ ᱥᱤᱠᱷᱱᱟᱹᱛ ᱮᱢᱟ ᱠᱚᱜᱮ ᱱᱟᱯᱟᱭᱟ᱾ ᱤᱱᱟᱹ ᱵᱮᱜᱚᱨ ᱩᱞᱴᱟᱹ ᱯᱟᱞᱴᱟ ᱵᱚᱦᱚᱜ ᱨᱮ ᱟᱹᱜᱩ ᱜᱮ ᱴᱷᱤᱠ ᱵᱟᱝ ᱠᱟᱱᱟ᱾ ᱰᱩᱜᱽᱨᱩ ᱪᱮᱪᱮᱫ ᱢᱚᱦᱟᱥᱚᱭ ᱦᱟᱦᱟᱲᱟᱜ ᱠᱟᱛᱮ ᱟᱸᱡᱚᱢ ᱠᱮᱫᱟ᱾ ᱪᱮᱫ ᱪᱮᱦᱨᱟ ᱡᱩᱠᱛᱤ, ᱪᱤᱱᱛᱟᱹ ᱵᱷᱟᱵᱽᱱᱟ᱾ ᱦᱤᱸᱥᱤᱫ ᱦᱟᱸᱥᱫᱟᱭ ᱢᱮᱛᱟᱫᱮᱭᱟ, ᱢᱟᱹᱭ ᱦᱤᱸᱥᱤᱫ ᱦᱟᱸᱥᱫᱟ, ᱟᱢ ᱫᱚᱢ ᱥᱟᱭᱮᱱᱥ ᱟᱛᱮᱢ ᱯᱟᱲᱦᱟᱜ ᱠᱟᱱ ᱞᱮᱠᱟᱛᱮ ᱡᱚᱛᱷᱟᱛ ᱜᱮᱢ ᱛᱮᱞᱟ ᱟᱠᱟᱫᱟ᱾ ᱟᱨ ᱚᱱᱟ ᱠᱷᱟᱹᱛᱤᱨ ᱜᱮ ᱥᱟᱭᱮᱱᱥ, ᱠᱚᱢᱟᱨᱥ ᱟᱨ ᱟᱨᱴᱥ ᱡᱩᱫᱟᱹ ᱡᱩᱫᱟᱹ ᱦᱟᱹᱴᱤᱧ ᱟᱠᱟᱱᱟ᱾ ᱟᱢ ᱫᱚ ᱚᱦᱚᱢ ᱵᱩᱡᱷᱟᱹᱣ ᱠᱮᱭᱟ, ᱡᱩᱠᱛᱤ ᱯᱨᱚᱢᱟᱱ ᱵᱮᱜᱚᱨ ᱦᱚᱸ ᱡᱤᱭᱚᱱ ᱢᱮᱱᱟᱜᱼᱟ, ᱜᱷᱚᱴᱚᱱᱟ ᱦᱚᱸ ᱜᱷᱚᱴᱟᱜᱼᱟ᱾ ᱞᱟᱠᱪᱟᱨ ᱮᱱᱮᱡ ᱥᱮᱨᱮᱧ ᱵᱮᱜᱚᱨ ᱦᱚᱸ ᱡᱤᱭᱚᱱ ᱠᱷᱟᱸᱰᱟᱣ ᱫᱚ ᱜᱟᱱᱚᱜᱼᱟ, ᱥᱟᱹᱜᱟᱹᱭ ᱵᱮᱜᱚᱨ ᱦᱚᱸ ᱛᱟᱦᱮᱱ ᱜᱟᱱᱚᱜᱼᱟ᱾ ᱢᱮᱱᱠᱷᱟᱱ ᱚᱱᱟ ᱡᱤᱭᱚᱱ ᱢᱟᱹᱱᱢᱤ ᱞᱮᱠᱟ ᱦᱩᱭᱩᱜᱼᱟ ᱥᱮ ᱵᱟᱝ, ᱚᱦᱚᱧ ᱞᱟᱹᱭ ᱠᱮᱭᱟ᱾ ᱦᱤᱸᱥᱤᱫ ᱦᱟᱸᱥᱫᱟ ᱰᱩᱜᱽᱨᱩ ᱴᱷᱮᱱ ᱵᱟᱲᱟᱭ ᱥᱟᱱᱟ ᱠᱮᱫᱮᱭᱟ, ᱥᱮᱨ, ᱟᱢ ᱪᱮᱫ ᱮᱢ ᱞᱟᱹᱭ ᱞᱟᱹᱜᱤᱫᱚᱜ ᱠᱟᱱᱟ? ᱵᱟᱹᱧ ᱵᱩᱡᱽ ᱞᱮᱫᱟ᱾ ᱟᱨᱦᱚᱸ ᱠᱷᱟᱨᱥᱟᱞᱟᱜ ᱠᱟᱛᱮ ᱞᱟᱹᱭ ᱢᱮ᱾ ᱰᱩᱜᱽᱨᱩᱭ ᱞᱟᱹᱭ ᱠᱮᱫᱟ, ᱢᱟᱹᱭ ᱦᱤᱸᱥᱤᱫ, ᱱᱚᱣᱟ ᱜᱮ ᱥᱟᱭᱮᱱᱥ ᱟᱨ ᱟᱨᱴᱥ ᱨᱮᱭᱟᱜ ᱵᱷᱮᱜᱟᱨ ᱫᱚ᱾ ᱚᱱᱟᱛᱤᱧ ᱞᱟᱹᱭᱟ, ᱴᱟᱠᱟ ᱛᱟᱦᱮᱱ ᱵᱷᱟᱹᱜᱤᱭᱟ, ᱡᱟᱦᱟᱸᱛᱮ ᱡᱷᱚᱛᱚᱢ ᱡᱤᱱᱤᱥᱮᱢ ᱠᱤᱨᱤᱧ ᱫᱟᱲᱮᱭᱟᱜᱼᱟ᱾ ᱫᱩᱱᱤᱭᱟᱹ ᱨᱮᱭᱟᱜ ᱡᱷᱚᱛᱚ ᱠᱷᱚᱱ ᱥᱚᱨᱮᱥ ᱫᱩᱨᱤᱵᱽ ᱟᱫᱚᱜ ᱨᱮᱦᱚᱸ ᱟᱞᱚᱢ ᱠᱟᱹᱦᱤᱥᱚᱜᱼᱟ, ᱪᱮᱫᱟᱜ ᱥᱮ ᱢᱚᱱᱮ ᱞᱮᱠᱷᱟᱱ ᱟᱨᱦᱚᱸᱢ ᱠᱤᱨᱤᱧ ᱨᱩᱣᱟᱹᱲ ᱫᱟᱲᱮᱭᱟᱜᱼᱟ᱾ ᱢᱮᱱᱠᱷᱟᱱ ᱫᱤᱥᱟᱹᱢ ᱫᱚᱦᱚᱭᱟ, ᱚᱠᱟ ᱫᱚ ᱠᱤᱨᱤᱧ ᱛᱮ ᱵᱟᱝ ᱧᱟᱢᱚᱜᱼᱟ, ᱚᱱᱟᱢ ᱟᱫ ᱮᱫᱟ ᱥᱮ ᱵᱟᱝ? ᱦᱤᱸᱥᱤᱫ ᱢᱟᱹᱭ, ᱞᱟᱹᱭ ᱢᱮᱥᱮ, ᱫᱩᱱᱤᱭᱟᱹ ᱨᱮ ᱚᱠᱟ ᱫᱩᱨᱤᱵᱽ ᱢᱮᱱᱟᱜᱼᱟ ᱡᱟᱦᱟᱸ ᱫᱚ ᱠᱤᱨᱤᱧ ᱛᱮ ᱵᱟᱝ ᱧᱟᱢᱚᱜᱼᱟ? ᱦᱤᱸᱥᱤᱫ ᱦᱟᱸᱥᱫᱟ ᱟᱡ ᱜᱮ ᱟᱨᱦᱚᱸ ᱠᱩᱠᱞᱤ ᱫᱚᱦᱚ ᱠᱮᱫᱟ, ᱪᱮᱫ ᱮᱢᱚᱱ ᱡᱤᱱᱤᱥ ᱢᱮᱱᱟᱜᱼᱟ ᱥᱮᱨ ᱠᱤᱨᱤᱧ ᱛᱮ ᱵᱟᱝ ᱧᱟᱢᱚᱜᱼᱟ? ᱱᱚᱣᱟ ᱜᱮ ᱟᱨᱴᱥ᱾ ᱟᱢ ᱫᱚ ᱥᱟᱶᱦᱮᱫ ᱨᱮᱭᱟᱜ ᱠᱩᱫᱩᱢ ᱠᱟᱹᱦᱱᱤ, ᱜᱟᱢ ᱠᱟᱹᱦᱱᱤ ᱠᱚᱢ ᱯᱟᱲᱦᱟᱣ ᱵᱟᱲᱟᱭᱟ? ᱱᱤᱭᱟᱹ ᱫᱷᱟᱣ ᱫᱚ ᱦᱤᱸᱥᱤᱫ ᱞᱟᱡᱟᱣ ᱢᱮᱥᱟᱭ ᱛᱮᱞᱟ ᱠᱮᱫᱟ, ᱵᱟᱝ ᱥᱮᱨ, ᱤᱧ ᱫᱚ ᱠᱟᱹᱦᱱᱤ ᱠᱩᱫᱩᱢ ᱠᱚᱫᱚ ᱵᱟᱹᱧ ᱯᱟᱲᱦᱟᱣ ᱟᱠᱟᱫᱟ᱾ ᱰᱩᱜᱽᱨᱩ ᱪᱮᱪᱮᱫ ᱢᱚᱦᱟᱥᱚᱭ ᱞᱟᱹᱭ ᱠᱮᱫᱟ, ᱛᱚᱵᱮ ᱯᱟᱲᱦᱟᱣ ᱢᱮ, ᱡᱤᱭᱚᱱ ᱨᱮᱭᱟᱜ ᱟᱹᱰᱤ ᱠᱩᱠᱞᱤ ᱨᱮᱭᱟᱜ ᱛᱮᱞᱟᱢ ᱧᱟᱢᱟ᱾ ᱥᱮᱨ, ᱟᱢ ᱠᱤ ᱠᱟᱹᱦᱱᱤ ᱠᱩᱫᱩᱢ ᱠᱚᱢ ᱚᱞ ᱵᱟᱲᱟᱭᱟ? ᱵᱟᱝ, ᱤᱧ ᱫᱚ ᱵᱟᱹᱧ ᱚᱞ ᱵᱟᱲᱟᱭᱟ, ᱛᱚᱵᱮ ᱟᱢ ᱫᱚ ᱟᱹᱰᱤ ᱜᱟᱱ ᱵᱷᱟᱜᱮ ᱵᱷᱟᱜᱮ ᱚᱱᱚᱞᱤᱭᱟᱹ ᱠᱚ ᱚᱞ ᱮᱫᱟ, ᱚᱱᱟ ᱠᱚ ᱯᱟᱲᱦᱟᱣ ᱞᱮᱠᱷᱟᱱ ᱜᱮᱢ ᱵᱟᱲᱟᱭ ᱫᱟᱲᱮᱭᱟᱜᱼᱟ᱾ ᱟᱨ ᱚᱱᱟ ᱫᱚ ᱥᱟᱱᱛᱟᱲᱤ ᱯᱟᱹᱨᱥᱤ ᱛᱮᱭᱟᱜ ᱜᱮ ᱯᱟᱲᱦᱟᱣ ᱦᱩᱭᱩᱜ ᱛᱟᱢᱟ, ᱚᱱᱠᱟ ᱫᱚ ᱵᱟᱝ ᱠᱟᱱᱟ᱾ ᱡᱟᱦᱟᱱ ᱯᱟᱹᱨᱥᱤ ᱨᱮᱭᱟᱜ ᱠᱟᱹᱦᱱᱤᱢ ᱯᱟᱲᱦᱟᱣ ᱫᱟᱲᱮᱭᱟᱜᱼᱟ᱾ ᱦᱤᱸᱥᱤᱫ ᱮ ᱟᱹᱲᱤ ᱠᱮᱫᱟ, ᱵᱟᱝ, ᱵᱟᱝ, ᱤᱧ ᱫᱚ ᱟᱢᱟᱜ ᱚᱞ ᱠᱟᱹᱦᱱᱤ ᱜᱤᱧ ᱯᱟᱲᱦᱟᱣᱟ᱾ ᱰᱩᱠᱨᱤ ᱞᱟᱹᱭ ᱠᱮᱫᱟ, "ᱤᱧ ᱛᱚ ᱚᱱᱚᱞᱤᱭᱟᱹ ᱛᱚᱧ ᱵᱟᱝ ᱠᱟᱱᱟ, ᱪᱤᱠᱟᱹᱛᱮ ᱤᱧᱟᱹᱜ ᱚᱞ ᱠᱟᱹᱦᱱᱤᱧ ᱮᱢᱟᱢᱟ? ᱛᱚᱵᱮ ᱞᱟᱹᱭ ᱞᱮᱠᱷᱟᱱ ᱠᱟᱹᱦᱱᱤ ᱡᱚᱜᱟᱲ ᱠᱟᱛᱮᱧ ᱮᱢ ᱫᱟᱲᱮᱭᱟᱢᱟ᱾" "ᱵᱟᱝ, ᱤᱧ ᱫᱚ ᱟᱢᱟᱜ ᱚᱞ ᱠᱟᱹᱦᱱᱤ ᱜᱤᱧ ᱯᱟᱲᱦᱟᱣᱟ᱾ ᱛᱤᱥ ᱠᱷᱚᱱᱮᱢ ᱚᱞᱟ, ᱩᱱ ᱠᱷᱚᱱ ᱜᱤᱧ ᱯᱟᱲᱦᱟᱣᱟ᱾" ᱰᱩᱠᱨᱩ ᱟᱹᱰᱤ ᱢᱩᱥᱠᱤᱞ ᱨᱮᱭ ᱯᱟᱲᱟᱣ ᱮᱱᱟ᱾ ᱟᱹᱰᱤ ᱵᱷᱟᱹᱵᱤᱛ ᱵᱷᱟᱹᱵᱤᱛ ᱠᱟᱛᱮ ᱞᱟᱹᱭ ᱠᱮᱫᱟ, "ᱴᱷᱤᱠ ᱜᱮᱭᱟ, ᱠᱟᱹᱦᱱᱤ ᱚᱞ ᱠᱟᱛᱮᱧ ᱮᱢᱟᱢᱟ᱾ ᱞᱟᱹᱭ ᱢᱮ, ᱛᱤᱥ ᱠᱚᱛᱮ ᱚᱞ ᱠᱟᱛᱮᱧ ᱮᱢᱟᱢᱟ?" ᱦᱤᱸᱥᱤᱫ ᱦᱟᱸᱥᱫᱟ ᱩᱭᱦᱟᱹᱨ ᱠᱟᱛᱮ ᱞᱟᱹᱭ ᱠᱮᱫᱟ, "ᱫᱟᱨᱟᱭ ᱪᱟᱸᱫᱚ 25 ᱢᱟᱦᱟ ᱨᱮ ᱤᱧᱟᱹᱜ ᱡᱟᱱᱟᱢ ᱢᱟᱦᱟ᱾ ᱤᱧ ᱠᱷᱚᱡᱚᱜᱼᱟ, ᱤᱧᱟᱹᱜ ᱡᱟᱱᱟᱢ ᱢᱟᱦᱟ ᱨᱮᱭᱟᱜ ᱥᱟᱸᱫᱮᱥ ᱞᱮᱠᱟᱛᱮ ᱟᱢᱟᱜ ᱚᱞ ᱠᱟᱹᱦᱱᱤᱢ ᱪᱟᱞᱟᱹᱧᱟ᱾" "ᱱᱮ ᱛᱚ ᱢᱤᱫ ᱪᱟᱸᱫᱚ ᱞᱮᱠᱟ ᱫᱤᱱ ᱢᱮᱱᱟᱜᱼᱟ, ᱩᱱᱟᱹᱜ ᱞᱚᱜᱚᱱ ᱪᱤᱠᱟᱹᱛᱤᱧ ᱚᱞᱟ?" "ᱤᱧ ᱫᱚ ᱵᱟᱹᱧ ᱵᱟᱲᱟᱭᱟ, ᱛᱮᱦᱮᱧ ᱜᱮ ᱤᱧᱟᱹᱜ ᱡᱟᱱᱟᱢ ᱢᱟᱦᱟ ᱨᱮ ᱟᱞᱮ ᱚᱲᱟᱜ ᱨᱤᱧ ᱱᱮᱣᱛᱟ ᱠᱮᱫ ᱢᱮᱭᱟ᱾ ᱟᱢ ᱥᱮᱴᱮᱨ ᱠᱟᱛᱮ ᱟᱢᱟᱜ ᱚᱞ ᱠᱟᱹᱦᱱᱤ ᱥᱟᱸᱫᱮᱥ ᱞᱮᱠᱟᱛᱮᱢ ᱤᱢᱟᱹᱧᱟ᱾" ᱦᱤᱸᱥᱤᱫ ᱟᱹᱰᱤ ᱟᱵᱫᱟᱨ ᱠᱟᱛᱮ ᱞᱟᱹᱭ ᱠᱮᱫᱟ, "ᱴᱷᱤᱠ ᱜᱮᱭᱟ, ᱤᱧᱟᱹᱜ ᱚᱞ ᱠᱟᱹᱦᱱᱤ ᱵᱚᱪᱷᱚᱨ ᱵᱚᱪᱷᱚᱨ ᱟᱢᱟᱜ ᱡᱟᱱᱟᱢ ᱢᱟᱦᱟ ᱨᱮ ᱚᱞ ᱠᱟᱛᱮᱧ ᱮᱢᱟᱢᱟ᱾ ᱠᱟᱛᱷᱟᱧ ᱮᱢᱟᱫ ᱢᱮᱭᱟ᱾" ᱥᱮᱪᱮᱫ ᱢᱚᱦᱟᱥᱚᱭ ᱰᱩᱠᱨᱩ ᱠᱟᱛᱷᱟᱭ ᱮᱢᱟᱫᱮᱭᱟ᱾ ᱦᱤᱸᱥᱤᱫ ᱟᱹᱰᱤ ᱢᱚᱡᱽ ᱞᱟᱸᱫᱟ ᱞᱟᱸᱫᱟ ᱛᱮ ᱞᱟᱹᱭ ᱠᱮᱫᱟ, "ᱥᱮᱨ, ᱟᱢ ᱫᱚ ᱠᱟᱛᱷᱟᱢ ᱮᱢᱟᱫᱤᱧᱟ, ᱤᱧ ᱫᱚ ᱟᱸᱥ ᱠᱟᱛᱮᱧ ᱛᱟᱦᱮᱸᱭᱮᱱᱟ᱾" ᱰᱩᱜᱽᱨᱩ ᱢᱚᱦᱟᱥᱚᱭ ᱫᱚ ᱫᱚᱥᱟᱨ ᱦᱤᱞᱳᱜ ᱠᱷᱚᱱ ᱜᱮ ᱚᱞᱮ ᱠᱩᱨᱩᱢᱩᱴᱩ ᱠᱮᱫᱟ᱾ ᱢᱮᱱᱠᱷᱟᱱ ᱚᱞ ᱞᱟᱹᱭ ᱞᱮᱠᱷᱟᱱ ᱛᱚ ᱵᱟᱝ ᱚᱞ ᱜᱚᱫᱚᱜᱼᱟ᱾ ᱢᱤᱫ ᱦᱟᱯᱛᱟ ᱦᱟᱹᱵᱤᱡ ᱪᱮᱫ ᱜᱮ ᱵᱟᱭ ᱚᱞ ᱫᱟᱲᱮᱭᱟᱫᱟ᱾ ᱠᱷᱟᱹᱞᱤ ᱪᱮᱫ ᱠᱚᱪᱚ ᱦᱤᱡᱤᱵᱤᱡᱤ ᱚᱞ ᱠᱮᱫᱟ᱾ ᱟᱨᱦᱚᱸ ᱠᱟᱹᱦᱱᱤ ᱵᱟᱝ ᱦᱩᱭᱩᱜ ᱠᱟᱱ ᱠᱷᱟᱹᱛᱤᱨ ᱪᱤᱨᱤᱵᱤᱨᱤ ᱠᱟᱴᱟᱣ ᱠᱮᱫᱟ᱾ ᱚᱞ ᱠᱷᱟᱨᱵᱟ ᱠᱟᱜᱚᱡᱽ ᱜᱮ ᱯᱩᱸᱡᱤᱭᱮᱱᱟ᱾ ᱠᱟᱹᱦᱱᱤ ᱫᱚ ᱵᱟᱝ ᱦᱩᱭ ᱞᱮᱱᱟ᱾ ᱟᱹᱰᱤ ᱜᱟᱱ ᱠᱟᱜᱚᱡᱽ ᱠᱷᱟᱨᱵᱟᱭᱮᱱᱟ᱾ ᱚᱱᱟᱭ ᱠᱚᱭᱚᱜᱟᱜᱼᱟ ᱟᱨ ᱠᱟᱹᱦᱱᱤ ᱞᱟᱹᱜᱤᱫ ᱮ ᱩᱭᱦᱟᱹᱨᱟ᱾ ᱢᱤᱫ ᱫᱤᱱ ᱫᱚ ᱠᱟᱹᱦᱱᱤ ᱚᱞ ᱠᱷᱟᱹᱛᱤᱨ ᱠᱷᱟᱨᱵᱟ ᱠᱟᱜᱚᱡᱽ ᱟᱛᱮᱜᱮ ᱠᱟᱹᱦᱱᱤ ᱚᱞ ᱯᱩᱨᱟᱹᱣ ᱠᱮᱫᱟ᱾ ᱠᱟᱹᱦᱱᱤ ᱧᱩᱛᱩᱢᱮ ᱫᱚᱦᱚ ᱠᱮᱫᱟ ᱠᱷᱟᱨᱵᱟ ᱠᱟᱜᱚᱡᱽ᱾ ᱢᱤᱫ ᱦᱟᱯᱛᱟ ᱛᱟᱭᱚᱢ ᱛᱮᱜᱮ ᱠᱟᱹᱦᱱᱤ ᱚᱞ ᱯᱩᱨᱟᱹᱣ ᱨᱮᱭᱟᱜ ᱨᱟᱹᱥᱠᱟᱹ ᱛᱚᱨ ᱵᱟᱝ ᱥᱟᱦᱚᱭ ᱠᱟᱱᱟ᱾ ᱛᱤᱥ ᱫᱚ ᱥᱮᱴᱮᱨᱚᱜ ᱠᱟᱱ ᱛᱟᱭᱟ ᱡᱟᱱᱟᱢ ᱫᱤᱱ᱾ ᱢᱮᱱᱠᱷᱟᱱ ᱰᱩᱠᱨᱩᱣᱟᱜ ᱢᱚᱱᱮ ᱛᱤᱨᱯᱤᱫ ᱨᱟᱹᱥᱠᱟᱹ ᱚᱠᱛᱚ ᱨᱮᱜᱮ ᱟᱹᱰᱤ ᱢᱟᱨᱟᱝ ᱫᱩᱠ ᱠᱷᱚᱵᱚᱨ ᱥᱮᱴᱮᱨ ᱟᱫᱮᱭᱟ᱾ ᱦᱤᱸᱥᱤᱫ ᱦᱟᱸᱥᱫᱟ ᱟᱪᱠᱟ ᱜᱮ ᱵᱚᱸᱜᱟ ᱛᱟᱞᱟᱭᱮᱱᱟ᱾ ᱰᱩᱠᱨᱩᱣᱟᱜ ᱵᱚᱦᱚᱜ ᱨᱮ ᱪᱮᱴᱮᱨ ᱧᱩᱨ ᱮᱱ ᱞᱮᱠᱟᱭ ᱵᱩᱡᱷᱟᱹᱣ ᱠᱮᱫᱟ᱾ ᱪᱮᱫ ᱮ ᱪᱤᱠᱟᱹᱭᱟ ᱵᱟᱭ ᱜᱚᱴᱟ ᱫᱟᱲᱮᱭᱟᱜ ᱠᱟᱱᱟ᱾ ᱚᱞ ᱯᱩᱨᱟᱹᱣ ᱟᱠᱟᱫ ᱠᱟᱹᱦᱱᱤ ᱠᱷᱟᱨᱵᱟ ᱠᱟᱜᱚᱡᱽ ᱮ ᱠᱚᱭᱚᱜᱟᱜᱼᱟ ᱟᱨ ᱢᱮᱫ ᱫᱟᱜ ᱦᱤᱰᱤᱨ ᱦᱤᱰᱤᱨ ᱡᱚᱨᱚᱜᱼᱟ᱾ ᱦᱤᱸᱥᱤᱡ ᱢᱟᱹᱭ ᱠᱚ ᱡᱟᱭᱜᱟ ᱟᱠᱟᱫᱮᱭᱟ᱾ ᱥᱚᱸᱜᱮ ᱛᱮᱠᱚ ᱠᱟᱹᱢᱤ ᱯᱩᱨᱟᱹᱣ ᱠᱮᱫᱟ᱾ ᱟᱡ ᱵᱟᱵᱟ ᱫᱚ ᱥᱟᱫᱷᱮᱨ ᱦᱤᱸᱥᱤᱡ ᱵᱤᱴᱤ ᱫᱤᱥᱟᱹ ᱫᱚᱦᱚᱭᱮ ᱞᱟᱹᱜᱤᱫ ᱥᱤᱨᱢᱤᱴ ᱨᱮᱭᱟᱜ ᱛᱷᱟᱱ ᱚᱲᱟᱜ ᱮ ᱵᱮᱱᱟᱣ ᱟᱫᱮᱭᱟ᱾ ᱯᱮ ᱢᱟᱦᱟ ᱫᱚ ᱛᱚᱣᱟ ᱫᱩᱞ ᱟᱛᱮ, ᱫᱷᱩᱯ ᱫᱷᱩᱲᱟᱹ ᱟᱛᱮ ᱛᱷᱟᱱ ᱚᱲᱟᱜ ᱠᱚ ᱯᱩᱲᱡᱷᱟᱹᱣ ᱠᱮᱫᱟ᱾ ᱦᱤᱸᱥᱤᱡ ᱢᱟᱹᱭᱟᱜ ᱡᱟᱱᱟᱢ ᱢᱟᱦᱟ ᱥᱮᱴᱮᱨ ᱛᱮ ᱵᱤᱞᱚᱢ ᱜᱮᱭᱟ᱾ ᱵᱟᱝ ᱢᱮᱫ ᱧᱮᱯᱮᱞ ᱠᱟᱛᱮ ᱰᱩᱜᱽᱨᱩ ᱪᱤᱠᱟᱹᱛᱮᱭ ᱛᱟᱦᱮᱱᱟ? ᱟᱫᱚ ᱠᱷᱟᱱ ᱦᱤᱸᱥᱤᱡ ᱛᱟᱠᱚ ᱚᱲᱟᱜ ᱪᱟᱞᱟᱣ ᱠᱟᱛᱮ ᱜᱚ ᱵᱟᱵᱟ ᱛᱟᱹᱠᱤᱱ ᱫᱷᱤᱨᱯᱩᱨ ᱧᱟᱢ ᱠᱟᱛᱮ ᱦᱮᱡ ᱮᱱᱟ᱾ ᱮᱱᱦᱚᱸ ᱢᱚᱱᱮᱨᱮ ᱥᱩᱠ ᱫᱚ ᱵᱟᱭ ᱵᱩᱡᱷᱟᱹᱣ ᱮᱫᱟ᱾ ᱟᱫᱚ ᱢᱤᱫ ᱫᱤᱱ ᱯᱟᱭᱟᱜ ᱯᱩᱭᱩᱜ ᱥᱮᱛᱟᱜ ᱨᱮ ᱦᱤᱸᱥᱤᱡ ᱢᱟᱹᱭᱟᱜ ᱛᱷᱟᱱ ᱚᱲᱟᱜ ᱥᱟᱢᱟᱝ ᱨᱮᱭ ᱛᱤᱸᱜᱩᱭᱮᱱᱟ᱾ ᱢᱮᱫ ᱫᱟᱜ ᱦᱤᱰᱤᱨ ᱦᱤᱰᱤᱨ ᱡᱚᱨᱚᱭᱮᱱᱟ᱾ ᱫᱷᱩᱲᱟᱹ ᱫᱷᱩᱯ ᱟᱛᱟᱨ ᱠᱟᱛᱮ ᱰᱩᱜᱽᱨᱩ ᱫᱚ ᱡᱟᱱᱟᱢ ᱢᱟᱦᱟ ᱢᱟᱲᱟᱝ ᱜᱮ ᱟᱡᱟᱜ ᱚᱞ ᱠᱟᱹᱦᱱᱤ ᱠᱷᱟᱨᱵᱟ ᱠᱟᱜᱚᱡᱽ ᱛᱷᱟᱱ ᱚᱲᱟᱜ ᱥᱟᱢᱟᱝ ᱨᱮᱭ ᱫᱚᱦᱚ ᱠᱮᱫᱟ᱾ ᱡᱚᱦᱟᱨ ᱠᱟᱛᱮ ᱵᱟᱠᱷᱮᱲ ᱠᱮᱫᱟ, "ᱦᱤᱸᱥᱤᱡ ᱢᱟᱹᱭ, ᱤᱧᱟᱜ ᱠᱟᱛᱷᱟ ᱫᱚᱧ ᱫᱚᱦᱚ ᱟᱠᱟᱫᱟ, ᱢᱮᱱᱠᱷᱟᱱ ᱟᱢ ᱫᱚᱢ ᱵᱟᱹᱜᱤᱭᱟᱫ ᱞᱮᱭᱟ᱾ ᱚᱱᱟᱛᱮ ᱟᱢᱟᱜ ᱡᱟᱱᱟᱢ ᱢᱟᱦᱟ ᱢᱟᱲᱟᱝ ᱜᱮ ᱠᱟᱹᱦᱱᱤ ᱮᱢᱚᱜ ᱦᱩᱭᱮᱱ ᱛᱤᱧᱟ᱾ ᱫᱟᱭᱟ ᱠᱟᱛᱮ ᱯᱟᱲᱦᱟᱣ ᱢᱮ᱾ ᱟᱨᱦᱚᱸ ᱠᱟᱛᱷᱟᱧ ᱮᱢᱟᱢ ᱠᱟᱱᱟ, ᱡᱟᱱᱟᱢ ᱢᱟᱦᱟ ᱨᱮ ᱠᱟᱛᱷᱟ ᱞᱮᱠᱟᱛᱮ ᱠᱟᱹᱦᱱᱤ ᱚᱞ ᱠᱟᱛᱮᱧ ᱫᱚᱦᱚ ᱦᱚᱴᱚ ᱠᱟᱜᱼᱟ᱾" ᱰᱩᱜᱽᱨᱩ ᱠᱷᱟᱨᱵᱟ ᱠᱟᱜᱚᱡᱽ ᱠᱟᱹᱦᱱᱤ ᱫᱷᱤᱨᱤ ᱛᱮ ᱛᱮᱱ ᱫᱚᱦᱚ ᱦᱚᱴᱚ ᱠᱟᱛᱮ ᱦᱟᱹᱯᱤ ᱦᱟᱹᱯᱤ ᱛᱮᱭ ᱨᱩᱣᱟᱹᱲ ᱮᱱᱟ᱾ ᱤᱱᱟᱹ ᱥᱮᱨᱢᱟ ᱠᱷᱚᱱ ᱦᱤᱸᱥᱤᱫᱟᱜ ᱜᱩᱨᱚᱜ ᱢᱟᱦᱟ ᱟᱨ ᱡᱟᱱᱟᱢ ᱢᱟᱦᱟ ᱨᱮ ᱠᱟᱹᱦᱱᱤ ᱚᱞ ᱠᱟᱛᱮ ᱛᱷᱟᱱ ᱚᱲᱟᱜ ᱨᱮᱭ ᱫᱚᱦᱚ ᱦᱚᱴᱚ ᱠᱟᱜᱼᱟ᱾ ᱰᱩᱜᱽᱨᱩᱣᱟᱜ ᱟᱸᱥ ᱦᱤᱸᱥᱤᱡ ᱴᱷᱤᱠ ᱯᱟᱲᱦᱟᱣ ᱠᱟᱛᱮ ᱧᱮᱞᱟ᱾ ᱱᱚᱝᱠᱟ ᱠᱟᱛᱮ ᱟᱡᱟᱜ ᱮᱢ ᱟᱠᱟᱫ ᱠᱟᱛᱷᱟᱭ ᱫᱚᱦᱚ ᱤᱫᱤᱭᱮᱫᱟ᱾ ᱪᱮᱪᱮᱫ ᱢᱚᱦᱟᱥᱚᱭ ᱰᱩᱜᱽᱨᱩᱣᱟᱜ ᱠᱟᱹᱦᱱᱤ ᱚᱞ ᱨᱮᱭᱟᱜ ᱚᱡᱽ ᱵᱟᱲᱟᱭ ᱠᱟᱛᱮ ᱦᱮᱢᱟᱞᱮ ᱦᱟᱦᱟᱲᱟᱜ ᱩᱛᱟᱹᱨ ᱮᱱᱟ᱾ ᱱᱚᱣᱟ ᱫᱚ ᱮᱠᱷᱮᱱ ᱮᱢ ᱠᱟᱛᱷᱟ ᱫᱚᱦᱚ ᱫᱚ ᱵᱟᱝ ᱠᱟᱱᱟ, ᱱᱤᱪᱷᱚᱨᱟ ᱫᱩᱞᱟᱹᱲ ᱨᱮᱭᱟᱜ ᱜᱮ ᱱᱤᱥᱟᱹᱱ ᱠᱟᱱᱟ᱾ ᱦᱤᱸᱥᱤᱫᱟᱜ ᱦᱚᱸ ᱮᱠᱷᱮᱱ ᱠᱟᱹᱦᱱᱤ ᱯᱟᱲᱦᱟᱣ ᱨᱮᱭᱟᱜ ᱛᱮᱛᱟᱝ ᱫᱚ ᱵᱟᱝ ᱛᱟᱦᱮᱸ ᱠᱟᱱᱟ᱾ ᱵᱤᱪᱠᱚᱢ ᱪᱮᱪᱮᱫ ᱢᱚᱦᱟᱥᱚᱭ ᱪᱮᱛᱟᱱ ᱦᱤᱸᱥᱤᱫᱟᱜ ᱱᱤᱡᱚᱨ ᱦᱚᱸ ᱛᱮᱭᱟᱨ ᱞᱮᱱᱟ᱾ ᱢᱮᱱᱠᱷᱟᱱ ᱦᱮᱢᱟᱞ ᱫᱚ ᱱᱤᱛ ᱟᱹᱰᱤ ᱠᱟᱹᱭᱫᱷᱤ ᱜᱮᱭ ᱦᱩᱫᱤᱥ ᱡᱚᱝ ᱠᱟᱱᱟ᱾ ᱢᱮᱱᱠᱷᱟᱱ ᱦᱮᱢᱟᱞ ᱫᱚ ᱱᱤᱛ ᱟᱹᱰᱤ ᱠᱟᱹᱭᱫᱷᱤ ᱜᱮᱭ ᱦᱩᱫᱤᱥ ᱡᱚᱝ ᱠᱟᱱᱟ᱾ ᱦᱮᱢᱟᱞ ᱟᱨ ᱦᱤᱸᱥᱤᱫᱟᱜ ᱦᱚᱲᱢᱚ ᱥᱟᱹᱜᱟᱹᱭ ᱛᱮ ᱫᱩᱞᱟᱹᱲ ᱛᱚᱯᱚᱞ ᱞᱮᱱᱟ᱾ ᱦᱤᱸᱥᱤᱫᱟᱜ ᱦᱚᱲᱢᱚ ᱨᱮ ᱦᱮᱢᱟᱞᱟᱜ ᱫᱩᱞᱟᱹᱲ ᱡᱚ ᱡᱟᱹᱞᱤ ᱞᱮᱱᱟ, ᱡᱟᱦᱟᱸ ᱡᱚ ᱡᱟᱹᱞᱤ ᱫᱚ ᱥᱚᱢᱟᱡᱽ ᱟᱨ ᱦᱚᱲᱟᱜ ᱢᱮᱫ ᱥᱟᱢᱟᱝ ᱨᱮ ᱥᱚᱫᱚᱨᱚᱜ ᱢᱟᱲᱟᱝ ᱜᱮ ᱵᱚᱨᱚᱡᱽ ᱠᱤᱱ ᱠᱷᱚᱡᱽ ᱞᱮᱱᱟ᱾ ᱢᱮᱱᱠᱷᱟᱱ ᱡᱟᱹᱞᱤ ᱵᱚᱨᱚᱡᱽ ᱛᱮ ᱱᱟᱹᱲᱤ ᱦᱚᱸ ᱨᱚᱸᱜᱚᱭᱮᱱᱟ᱾ ᱦᱟᱨᱟ ᱜᱚᱫᱚᱜ ᱦᱟᱹᱞᱤ ᱩᱢᱮᱨ ᱨᱮ ᱦᱤᱸᱥᱤᱫᱟᱜ ᱡᱤᱣᱤ ᱵᱟᱹᱛᱤ ᱤᱬᱤᱡ ᱮᱱᱟ᱾ ᱱᱚᱣᱟ ᱨᱮᱭᱟᱜ ᱠᱟᱹᱭ ᱫᱚ ᱦᱮᱢᱟᱞᱟᱜ ᱜᱮ᱾ ᱦᱮᱢᱟᱞ ᱜᱮ ᱦᱤᱸᱥᱤᱫᱟᱜ ᱢᱚᱱᱮ ᱵᱤᱨᱩᱫᱽ ᱨᱮ ᱞᱟᱦᱟ ᱞᱮᱱᱟ᱾ ᱚᱱᱟᱛᱮ ᱠᱟᱹᱭᱫᱷᱤ ᱟᱠᱟᱱ ᱢᱚᱱᱮ ᱠᱷᱚᱱ ᱜᱮ ᱫᱤᱱᱟᱹᱢ ᱥᱮᱛᱟᱜ ᱯᱟᱭᱟᱜ ᱯᱩᱭᱩᱜ ᱨᱮ ᱦᱤᱸᱥᱤᱫᱟᱜ ᱛᱷᱟᱱ ᱚᱲᱟᱜ ᱴᱷᱮᱱ ᱤᱠᱟᱹ ᱠᱷᱚᱭᱮ ᱪᱟᱞᱟᱜᱼᱟ᱾ ᱢᱤᱫ ᱫᱤᱱ ᱫᱚ ᱪᱮᱪᱮᱫ ᱢᱚᱦᱟᱥᱚᱭ ᱰᱩᱜᱽᱨᱩ ᱦᱚᱸᱭ ᱧᱮᱞ ᱠᱮᱫᱮᱭᱟ᱾ ᱦᱤᱸᱥᱤᱫᱟᱜ ᱛᱷᱟᱱ ᱚᱲᱟᱜ ᱥᱟᱢᱟᱝ ᱨᱮ ᱜᱚᱸᱰ ᱡᱚᱦᱟᱨ ᱮᱫᱟ᱾ ᱚᱸᱰᱮ ᱜᱮ ᱱᱚᱣᱟ ᱠᱷᱟᱨᱯᱟ ᱠᱟᱜᱚᱡᱽ ᱠᱟᱹᱦᱱᱤᱭ ᱧᱟᱢ ᱠᱮᱫᱟ᱾ ᱚᱱᱟ ᱛᱟᱭᱚᱢ ᱦᱤᱸᱥᱤᱫᱟᱜ ᱡᱟᱱᱟᱢ ᱢᱟᱦᱟ ᱨᱮ ᱟᱨᱚ ᱢᱤᱫᱴᱟᱝ ᱠᱟᱹᱦᱱᱤᱭ ᱧᱟᱢ ᱠᱮᱫᱟ᱾ ᱱᱚᱝᱠᱟ ᱠᱟᱛᱮ ᱦᱤᱸᱥᱤᱫᱟᱜ 5 ᱥᱮᱨᱢᱟ ᱯᱩᱨᱟᱹᱣ ᱜᱩᱨᱩᱜ ᱢᱟᱦᱟ ᱛᱟᱭᱚᱢ ᱠᱷᱟᱨᱯᱟ ᱠᱟᱜᱚᱡᱽ ᱧᱩᱛᱩᱢ ᱯᱩᱛᱷᱤ ᱪᱷᱟᱯᱟ ᱠᱟᱛᱮ ᱪᱮᱪᱮᱫ ᱢᱚᱦᱟᱥᱚᱭᱟᱜ ᱛᱤᱨᱮᱭ ᱪᱟᱞ ᱟᱫᱮᱭᱟ᱾ ᱰᱩᱜᱽᱨᱩᱣᱟᱜ ᱢᱮᱫ ᱫᱟᱜ ᱦᱤᱰᱤᱨ ᱦᱤᱰᱤᱨ ᱞᱤᱸᱜᱤ ᱩᱰᱩᱠ ᱮᱱᱟ᱾ ᱞᱟᱹᱭ ᱠᱮᱫᱟᱭ, "ᱦᱮᱢᱟᱞ, ᱦᱮᱢᱟᱞ, ᱱᱚᱣᱟ ᱫᱚ ᱤᱧᱟᱹᱜ ᱦᱚᱠ ᱨᱮᱭᱟᱜ ᱫᱚ ᱵᱟᱝ ᱠᱟᱱᱟ᱾ ᱱᱚᱣᱟ ᱠᱟᱹᱦᱱᱤ ᱠᱚᱫᱚ ᱦᱤᱸᱥᱤᱫ ᱤᱧ ᱥᱩᱯᱨᱩᱫ ᱟᱠᱟᱫᱮᱭᱟ᱾ ᱨᱩᱣᱟᱹᱲ ᱦᱟᱛᱟᱣᱤᱧ ᱪᱤᱠᱟᱹᱛᱮ? ᱟᱢ ᱫᱚ ᱵᱚᱨᱚᱝ ᱫᱤᱥᱚᱢ ᱦᱚᱲ ᱜᱮ ᱪᱟᱞ ᱟᱠᱚ ᱢᱮ᱾ ᱫᱤᱥᱚᱢ ᱦᱚᱲ ᱜᱮ ᱪᱟᱞ ᱟᱠᱚ ᱢᱮ᱾ ᱫᱤᱥᱚᱢ ᱦᱚᱲ ᱜᱮ ᱪᱟᱞ ᱟᱠᱚ ᱢᱮ᱾" ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱧᱩᱛᱩᱢ ᱠᱷᱟᱨᱯᱟ ᱠᱟᱜᱚᱡᱽ᱾ ᱚᱱᱚᱞᱤᱭᱟᱹ ᱢᱟᱹᱱ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱤᱭᱟᱹ᱾ ᱡᱚᱦᱟᱨ᱾